ᱟᱵᱚ ᱥᱟᱱᱟᱢ ᱠᱚᱵᱚᱱ ᱵᱟᱰᱟᱭᱟ, ᱦᱚᱸᱜᱼᱚᱭ ᱪᱟᱞᱟᱣᱮᱱ ᱞᱳᱠ ᱥᱮᱱᱥᱟᱨ ᱵᱟ ᱵᱟᱪᱷᱱᱟᱣ, ᱟᱨ ᱚᱱᱟ ᱨᱮᱱᱟᱜ ᱨᱮᱡᱟᱞᱴ ᱛᱮᱦᱮᱧ ᱞᱟᱭᱤᱵᱷ ᱪᱟᱞᱟᱜ ᱠᱟᱱᱟ, ᱟᱨ ᱡᱟᱦᱟᱸ ᱫᱚ 543ᱴᱤ ᱥᱤᱴ ᱨᱮᱱᱟᱜ ᱛᱮᱦᱮᱧ ᱵᱟᱪᱷᱱᱟᱣ ᱨᱮᱱᱟᱜ ᱚᱨᱡᱚ ᱟᱨ ᱵᱟᱝ ᱨᱮᱡᱟᱞᱴ ᱦᱩᱭᱩᱜ ᱠᱟᱱᱟ᱾ ᱟᱨ ᱱᱚᱣᱟ ᱤᱫᱤ ᱠᱟᱛᱮᱫ ᱜᱮ ᱟᱵᱚ ᱳᱭᱮᱥᱴ ᱵᱮᱝᱜᱚᱞ ᱨᱮᱦᱚᱸ ᱨᱮᱡᱟᱞᱴ ᱦᱩᱭᱩᱜ ᱠᱟᱱᱟ᱾ ᱚᱱᱟ ᱨᱮᱱᱟᱜ ᱟᱯᱰᱮᱴ ᱜᱮ ᱤᱧ ᱞᱟᱭᱤᱵᱷ ᱤᱧ ᱞᱟᱹᱭ ᱟᱵᱚᱱᱟ᱾ ᱱᱤᱛ ᱟᱵᱚ ᱵᱚ ᱧᱮᱞ ᱫᱟᱲᱮᱭᱟᱜ ᱠᱟᱱᱟ, ᱴᱟᱭᱢᱤᱝ ᱦᱩᱭᱩᱜ ᱠᱟᱱᱟ 12ᱴᱟ 35, 12ᱴᱟ 35 ᱴᱟᱭᱢᱤᱝ ᱦᱩᱭᱩᱜ ᱠᱟᱱᱟ᱾ ᱱᱤᱛᱚᱜ ᱱᱚᱣᱟ ᱳᱭᱮᱥᱴ ᱵᱮᱝᱜᱚᱞ ᱨᱮᱱᱟᱜ 42ᱴᱤ ᱥᱤᱴ ᱨᱮ ᱞᱤᱰᱤᱝ ᱯᱟᱨᱴ ᱨᱮ ᱱᱤᱛ ᱛᱨᱤᱱᱚᱢᱩᱞ ᱠᱚᱝᱜᱨᱮᱥ ᱢᱮᱱᱟᱜ ᱠᱚᱣᱟ, ᱡᱟᱦᱟᱸ ᱠᱚᱫᱚ 31ᱴᱤ ᱥᱤᱴ ᱨᱮᱠᱚ ᱞᱟᱦᱟ ᱟᱠᱟᱱᱟ᱾ ᱟᱨ ᱵᱷᱟᱨᱚᱛᱤᱭᱚ ᱡᱚᱱᱚᱛᱟ ᱯᱟᱨᱴᱤ 10ᱴᱤ ᱥᱤᱴ ᱨᱮᱠᱚ ᱞᱟᱦᱟ ᱟᱠᱟᱱᱟ ᱱᱤᱛ ᱦᱟᱹᱵᱤᱡ ᱨᱮᱱᱟᱜ ᱟᱯᱰᱮᱴ᱾ ᱟᱨ ᱠᱚᱝᱜᱨᱮᱥ ᱢᱤᱫᱴᱟᱝ ᱨᱮᱭ ᱞᱟᱦᱟ ᱟᱠᱟᱱᱟ᱾ ᱤᱱᱟᱹ ᱪᱷᱟᱰᱟ ᱦᱚᱸ ᱟᱵᱚ ᱵᱚ ᱧᱮᱞᱟ ᱚᱠᱟ ᱚᱠᱟ ᱞᱳᱠᱥᱚᱵᱷᱟ ᱟᱥᱚᱱ ᱨᱮ ᱚᱠᱚᱭ ᱠᱚ ᱞᱟᱦᱟ ᱟᱠᱟᱱᱟ, ᱱᱚᱣᱟ ᱠᱟᱹᱴᱤᱡ ᱵᱚᱱ ᱧᱮᱞ ᱞᱮᱜᱮ᱾ ᱟᱞᱤᱯᱩᱨ ᱫᱩᱣᱟᱨ, ᱡᱟᱦᱟᱸ ᱫᱚ ᱮᱥᱴᱤ ᱥᱚᱝᱨᱚᱠᱠᱷᱤᱛᱚ ᱥᱤᱴ ᱠᱟᱱᱟ, ᱱᱚᱰᱮ ᱫᱚ ᱢᱚᱱᱳᱡᱽ ᱴᱤᱜᱜᱟ, ᱡᱟᱦᱟᱸ ᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱢᱚᱱᱳᱡᱽ ᱴᱤᱜᱜᱟ᱾ ᱤᱱᱟᱹ ᱛᱟᱭᱚᱢ ᱟᱨᱟᱢᱵᱟᱜᱽ ᱨᱮᱫᱚ ᱛᱨᱤᱱᱚᱢᱩᱞ ᱠᱚᱝᱜᱨᱮᱥ ᱨᱤᱱᱤᱡ ᱢᱤᱛᱟᱞᱤ ᱵᱟᱜᱽ ᱞᱟᱦᱟᱨᱮ ᱢᱮᱱᱟᱭᱟ᱾ ᱤᱱᱟᱹ ᱪᱷᱟᱰᱟ ᱦᱚᱸ ᱟᱥᱟᱱᱥᱳᱞ ᱨᱮᱫᱚ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱚᱦᱚᱨᱚᱢᱯᱩᱨ ᱨᱮᱫᱚ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱟᱞᱩᱨᱜᱷᱟᱴ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱚᱱᱜᱟᱸᱣ ᱨᱮ ᱵᱷᱟᱨᱚᱛᱤᱭᱚ ᱡᱚᱱᱚᱛᱟ ᱯᱟᱨᱴᱤ ᱞᱟᱦᱟ ᱟᱠᱟᱱᱟ, ᱵᱟᱸᱠᱩᱲᱟ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱟᱨᱟᱥᱟᱛ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ᱾ ᱱᱤᱛ ᱦᱟᱹᱵᱤᱡ ᱨᱮᱱᱟᱜ ᱟᱯᱰᱮᱴ ᱱᱚᱣᱟ ᱠᱚᱫᱚ, ᱱᱤᱛ ᱦᱟᱹᱵᱤᱡ ᱨᱮᱱᱟᱜ ᱟᱯᱰᱮᱴ᱾ ᱵᱚᱨᱫᱷᱚᱢᱟᱱ ᱯᱩᱨᱵᱚ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱚᱨᱫᱷᱚᱢᱟᱱ ᱫᱩᱨᱜᱟᱯᱩᱨ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱟᱨ ᱵᱮᱨᱟᱠᱯᱩᱨ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱚᱥᱤᱨᱦᱟᱴ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱵᱤᱨᱵᱷᱩᱢ ᱨᱮ ᱛᱨᱤᱱᱚᱢᱩᱞ ᱠᱚᱝᱜᱨᱮᱥ ᱞᱟᱦᱟ ᱨᱮ ᱢᱮᱱᱟᱭᱟ᱾ ᱤᱱᱟᱹ ᱪᱷᱟᱰᱟ ᱦᱚᱸ ᱵᱤᱥᱱᱩᱯᱩᱨ ᱨᱮᱦᱚᱸ ᱵᱷᱟᱨᱚᱛᱤᱭᱚ ᱡᱚᱱᱚᱛᱟ ᱯᱟᱨᱴᱤ, ᱵᱤᱥᱱᱩᱯᱩᱨ ᱨᱮ ᱵᱷᱟᱨᱚᱛᱤᱭᱚ ᱡᱚᱱᱚᱛᱟ ᱯᱟᱨᱴᱤ ᱞᱟᱦᱟ ᱨᱮ ᱢᱮᱱᱟᱭᱟ᱾ ᱵᱳᱞᱯᱩᱨ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ᱾ ᱤᱱᱟᱹ ᱪᱷᱟᱰᱟ ᱠᱳᱪᱵᱤᱦᱟᱨ, ᱱᱚᱣᱟ ᱠᱳᱪᱵᱤᱦᱟᱨ ᱟᱥᱚᱱ ᱦᱚᱸ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ᱾ ᱫᱟᱨᱡᱤᱞᱤᱝ ᱵᱷᱟᱨᱚᱛᱤᱭᱚ ᱡᱚᱱᱚᱛᱟ ᱯᱟᱨᱴᱤ ᱱᱤᱛ ᱞᱟᱦᱟ ᱨᱮ ᱢᱮᱱᱟᱭᱟ᱾ ᱰᱟᱭᱢᱚᱱᱰ ᱦᱟᱨᱵᱟᱨ ᱚᱵᱷᱤᱥᱮᱠ ᱵᱮᱱᱟᱨᱡᱤ, ᱡᱟᱦᱟᱸ ᱫᱚ ᱛᱨᱤᱱᱚᱢᱩᱞ ᱠᱚᱝᱜᱨᱮᱥ ᱨᱤᱱᱤᱡ ᱚᱵᱷᱤᱥᱮᱠ ᱵᱮᱱᱟᱨᱡᱤ, ᱟᱹᱰᱤ ᱡᱟᱹᱥᱛᱤ ᱢᱟᱨᱡᱤᱱ ᱛᱮ ᱞᱟᱦᱟ ᱢᱮᱱᱟᱭᱟ᱾ ᱤᱱᱟᱹ ᱪᱷᱟᱰᱟ ᱫᱚᱢᱫᱚᱢ, ᱱᱚᱣᱟ ᱨᱮᱦᱚᱸ ᱛᱨᱤᱱᱚᱢᱩᱞ ᱠᱚᱝᱜᱨᱮᱥ ᱜᱮ ᱞᱟᱦᱟ ᱨᱮ ᱢᱮᱱᱟᱭᱟ᱾ ᱜᱷᱟᱴᱟᱞ, ᱫᱤᱯᱚᱠ ᱚᱫᱷᱤᱠᱟᱨᱤ ᱡᱟᱦᱟᱸ ᱫᱚ ᱫᱮᱵ, ᱱᱩᱭ ᱦᱚᱸ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ ᱟᱨ ᱱᱩᱭ ᱞᱟᱦᱟ ᱟᱠᱟᱱᱟᱭ᱾ ᱤᱱᱟᱹ ᱪᱷᱟᱰᱟ ᱦᱩᱜᱽᱞᱤ ᱨᱮ ᱛᱨᱤᱱᱚᱢᱩᱞ ᱠᱚᱝᱜᱨᱮᱥ ᱨᱤᱱᱤᱡ ᱡᱟᱦᱟᱸᱭ ᱨᱚᱪᱚᱱᱟ ᱵᱮᱱᱟᱨᱡᱤ, ᱱᱩᱭ ᱦᱚᱸ ᱞᱟᱦᱟ ᱨᱮ ᱢᱮᱱᱟᱭᱟ᱾ ᱟᱨ ᱦᱟᱣᱲᱟ ᱨᱮ ᱛᱨᱤᱱᱚᱢᱩᱞ ᱠᱚᱝᱜᱨᱮᱥ ᱨᱤᱱᱤᱡ ᱯᱨᱚᱥᱩᱱ ᱵᱮᱱᱟᱨᱡᱤ, ᱩᱱᱤ ᱦᱚᱸ ᱞᱟᱦᱟ ᱨᱮ ᱢᱮᱱᱟᱭᱟ᱾ ᱡᱟᱫᱚᱵᱯᱩᱨ, ᱠᱳᱞᱠᱟᱛᱟ ᱵᱩᱠ ᱨᱮ ᱡᱟᱫᱚᱵᱯᱩᱨ, ᱱᱚᱣᱟ ᱨᱮ ᱥᱟᱭᱚᱱᱤ ᱜᱷᱳᱥ ᱛᱨᱤᱱᱚᱢᱩᱞ ᱠᱚᱝᱜᱨᱮᱥ ᱨᱤᱱᱤᱡ ᱞᱟᱦᱟ ᱨᱮ ᱢᱮᱱᱟᱭᱟ ᱱᱤᱛ ᱦᱟᱹᱵᱤᱡ᱾ ᱟᱨ ᱡᱚᱞᱯᱟᱭᱜᱩᱲᱤ ᱨᱮ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱞᱟᱦᱟ ᱨᱮ ᱢᱮᱱᱟᱭᱟ᱾ ᱟᱨ ᱡᱚᱝᱜᱤᱯᱩᱨ ᱨᱮᱦᱚᱸ ᱛᱨᱤᱱᱚᱢᱩᱞ ᱠᱚᱝᱜᱨᱮᱥ ᱨᱤᱱᱤᱡ ᱜᱮ ᱞᱟᱦᱟ ᱨᱮ ᱢᱮᱱᱟᱭᱟ᱾ ᱡᱷᱟᱲᱜᱨᱟᱢ ᱨᱮ ᱡᱟᱦᱟᱸ ᱫᱚ ST ᱥᱚᱝᱨᱚᱠᱷᱚᱱ ᱥᱤᱴ ᱠᱟᱱᱟ, ᱟᱵᱚ ST ᱠᱚᱣᱟᱜ ᱥᱤᱴ ᱠᱟᱱᱟ, ᱱᱚᱰᱮ ᱦᱚᱸ ᱛᱨᱤᱱᱚᱢᱩᱞ ᱠᱚᱝᱜᱨᱮᱥ ᱜᱮ ᱞᱟᱦᱟ ᱨᱮ ᱢᱮᱱᱟᱭᱟ, ᱡᱟᱦᱟᱸ ᱫᱚ ᱠᱟᱞᱤᱯᱚᱫᱚ ᱥᱚᱨᱮᱱ, ᱠᱷᱮᱨᱣᱟᱞ ᱥᱚᱨᱮᱱ ᱞᱟᱦᱟ ᱨᱮ ᱢᱮᱱᱟᱭᱟ᱾ ᱤᱱᱟᱹ ᱛᱟᱭᱚᱢ ᱡᱚᱭᱱᱚᱜᱚᱨ, ᱱᱚᱣᱟ ᱡᱚᱭᱱᱚᱜᱚᱨ ᱨᱮᱦᱚᱸ ᱛᱨᱤᱱᱚᱢᱩᱞ ᱠᱚᱝᱜᱨᱮᱥ ᱨᱤᱱᱤᱡ ᱯᱨᱚᱛᱤᱢᱟ ᱢᱚᱱᱰᱚᱞ ᱞᱟᱦᱟ ᱨᱮ ᱢᱮᱱᱟᱭᱟ᱾ ᱟᱨ ᱤᱱᱟᱹ ᱪᱷᱟᱰᱟ ᱠᱟᱛᱷᱤ ᱨᱮ ᱢᱮᱱᱟᱭᱟ ᱵᱷᱟᱨᱚᱛᱤᱭᱚ ᱡᱚᱱᱚᱛᱟ ᱯᱟᱨᱴᱤ ᱞᱟᱦᱟᱨᱮ, ᱞᱟᱦᱟ ᱟᱠᱟᱱᱟᱭ᱾ ᱠᱳᱞᱠᱟᱛᱟ ᱫᱚᱠᱠᱷᱤᱱ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ, ᱠᱳᱞᱠᱟᱛᱟ ᱩᱛᱛᱚᱨ ᱨᱮ ᱛᱨᱤᱱᱚᱢᱩᱞ ᱠᱚᱝᱜᱨᱮᱥ ᱮ ᱞᱟᱦᱟ ᱟᱠᱟᱱᱟ᱾ ᱠᱨᱤᱥᱱᱚᱱᱚᱜᱚᱨ ᱨᱮ, ᱠᱨᱤᱥᱱᱚᱱᱚᱜᱚᱨ ᱞᱳᱠᱥᱚᱵᱷᱟ ᱟᱥᱚᱱ ᱨᱮᱦᱚᱸ ᱛᱨᱤᱱᱚᱢᱩᱞ ᱠᱚᱝᱜᱨᱮᱥ ᱜᱮ ᱞᱟᱦᱟ ᱨᱮ ᱢᱮᱱᱟᱭᱟ᱾ ᱢᱟᱞᱫᱟ ᱫᱚᱠᱠᱷᱤᱱ, ᱱᱚᱣᱟ ᱨᱮᱦᱚᱸ ᱠᱚᱝᱜᱨᱮᱥ ᱞᱟᱦᱟ ᱨᱮ ᱢᱮᱱᱟᱭᱟ, ᱤᱱᱰᱤᱭᱟᱱ ᱱᱮᱥᱱᱟᱞ ᱠᱚᱝᱜᱨᱮᱥ ᱱᱤᱛ ᱞᱟᱦᱟ ᱨᱮ ᱢᱮᱱᱟᱭᱟ᱾ ᱱᱤᱛ ᱡᱟᱦᱟᱸ ᱴᱟᱭᱤᱢᱤᱝ ᱦᱩᱭᱩᱜ ᱠᱟᱱᱟ 12ᱴᱟ 38, ᱱᱤᱛ ᱨᱮᱱᱟᱜ ᱨᱤᱯᱳᱨᱴ ᱤᱧ ᱞᱟᱹᱭᱟᱵᱚᱱ ᱠᱟᱱᱟ, ᱡᱟᱦᱟᱸ ᱫᱚ ᱢᱟᱞᱫᱟ ᱫᱚᱠᱠᱷᱤᱱ, ᱡᱟᱦᱟᱸ ᱫᱚ ᱠᱚᱝᱜᱨᱮᱥ ᱞᱟᱦᱟ ᱨᱮ ᱢᱮᱱᱟᱭᱟ᱾ ᱤᱱᱟᱹ ᱪᱷᱟᱰᱟ ᱢᱟᱞᱫᱟ ᱩᱛᱛᱚᱨ ᱨᱮ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱠᱷᱚᱜᱮᱱ ᱢᱩᱨᱢᱩ, ᱠᱷᱚᱜᱮᱱ ᱢᱩᱨᱢᱩ, ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱠᱷᱚᱜᱮᱱ ᱢᱩᱨᱢᱩ ᱞᱟᱦᱟ ᱨᱮ ᱢᱮᱱᱟᱭᱟ᱾ ᱢᱚᱛᱷᱩᱨᱟᱯᱩᱨ, ᱢᱚᱛᱷᱩᱨᱟᱯᱩᱨ ᱨᱮᱦᱚᱸ ᱱᱩᱭ ᱛᱨᱤᱱᱚᱢᱩᱞ ᱠᱚᱝᱜᱨᱮᱥ ᱨᱤᱱᱤᱡ ᱜᱮ ᱞᱟᱦᱟ ᱨᱮ ᱢᱮᱱᱟᱭᱟ᱾ ᱢᱮᱫᱽᱱᱤᱯᱩᱨ ᱨᱮ ᱛᱨᱤᱱᱚᱢᱩᱞ ᱠᱚᱝᱜᱨᱮᱥ ᱨᱤᱱᱤᱡ ᱡᱟᱦᱟᱸᱭ ᱯᱟᱨᱴᱤ ᱢᱮᱱᱟᱭᱟ ᱡᱩᱱ ᱢᱟᱞᱤᱭᱟ, ᱱᱩᱭ ᱦᱚᱸ ᱞᱟᱦᱟ ᱨᱮ ᱢᱮᱱᱟᱭᱟ᱾ ᱤᱱᱟᱹ ᱪᱷᱟᱰᱟ ᱢᱩᱨᱥᱤᱫᱟᱵᱟᱫᱽ ᱨᱮᱦᱚᱸ ᱛᱨᱤᱱᱚᱢᱩᱞ ᱠᱚᱝᱜᱨᱮᱥ ᱨᱤᱱᱤᱡ ᱜᱮ ᱞᱟᱦᱟ ᱨᱮ ᱢᱮᱱᱟᱭᱟ᱾ ᱯᱩᱨᱩᱞᱤᱭᱟ, ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱡᱟᱦᱟᱸᱭ ᱫᱚ ᱡᱳᱛᱤᱨᱢᱚᱭ ᱥᱤᱝ ᱢᱟᱦᱟᱛᱚ, ᱱᱩᱭᱮ ᱞᱟᱦᱟ ᱟᱠᱟᱱᱟ᱾ ᱨᱟᱭᱜᱚᱸᱡᱽ, ᱨᱟᱭᱜᱚᱸᱡᱽ ᱟᱥᱚᱱ ᱨᱮᱫᱚ ᱛᱨᱤᱱᱚᱢᱩᱞ ᱠᱚᱝᱜᱨᱮᱥ ᱨᱤᱱᱤᱡ ᱜᱮ ᱞᱟᱦᱟ ᱨᱮ ᱢᱮᱱᱟᱭᱟ᱾ ᱤᱱᱟᱹ ᱪᱷᱟᱰᱟ ᱨᱟᱱᱟᱜᱷᱟᱴ, ᱨᱟᱱᱟᱜᱷᱟᱴ ᱨᱮᱦᱚᱸ ᱡᱟᱦᱟᱸ ᱫᱚ ᱡᱚᱜᱚᱱᱱᱟᱛᱷ ᱥᱚᱨᱠᱟᱨ, ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ, ᱱᱩᱭ ᱞᱟᱦᱟᱨᱮ ᱢᱮᱱᱟᱭᱟ᱾ ᱥᱨᱤᱨᱟᱢᱯᱩᱨ ᱫᱚ ᱠᱚᱞᱭᱟᱱ ᱵᱮᱱᱟᱨᱡᱤ, ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ, ᱱᱩᱭ ᱦᱚᱸ ᱞᱟᱦᱟ ᱟᱠᱟᱱᱟᱭ᱾ ᱛᱚᱢᱞᱩᱠ ᱟᱥᱚᱱ ᱦᱚᱸ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱱᱤᱛ ᱞᱟᱦᱟᱨᱮ ᱢᱮᱱᱟᱭᱟ᱾ ᱤᱱᱟᱹ ᱪᱷᱟᱰᱟ ᱩᱞᱵᱮᱲᱤᱭᱟ ᱦᱚᱸ ᱛᱨᱤᱱᱚᱢᱩᱞ ᱠᱚᱝᱜᱨᱮᱥ ᱨᱤᱱᱤᱡ ᱡᱟᱦᱟᱸᱭ ᱥᱟᱡᱟᱫ ᱟᱦᱢᱮᱫ, ᱱᱩᱭ ᱱᱤᱛ ᱞᱟᱦᱟᱨᱮ ᱢᱮᱱᱟᱭᱟ᱾ ᱤᱱᱟᱹ ᱪᱷᱟᱰᱟ ᱦᱚᱸ ᱟᱵᱚ ᱵᱚ ᱧᱮᱞᱟ ᱡᱟᱦᱟᱸ ᱫᱚ ᱡᱷᱟᱲᱜᱨᱟᱢ ᱥᱤᱴ ᱟᱵᱚ ᱠᱟᱹᱴᱤᱡ ᱵᱚ ᱧᱮᱞ ᱞᱮᱜᱮ᱾ ᱡᱷᱟᱲᱜᱨᱟᱢ ᱟᱵᱚᱣᱟᱜ ST seat ᱠᱟᱱᱟ᱾ ᱟᱵᱚᱨᱮᱱ ᱡᱟᱦᱟᱸᱭ ᱯᱨᱟᱨᱛᱷᱤ ᱠᱚ ᱢᱮᱱᱟᱜ ᱠᱚᱣᱟ ᱚᱸᱰᱮ ᱛᱤᱱᱟᱹᱜ ᱢᱟᱨᱡᱤᱱ ᱛᱮ, ᱚᱠᱚᱭ ᱛᱤᱱᱟᱹᱜ ᱢᱟᱨᱡᱤᱱ ᱛᱮ ᱢᱮᱱᱟᱜ ᱠᱚᱣᱟ, ᱚᱱᱟ ᱠᱟᱹᱴᱤᱡ ᱵᱚᱱ ᱧᱮᱞ ᱨᱮᱱᱟᱜ ᱵᱚᱱ ᱨᱤᱠᱟᱹᱭᱟ᱾ ᱟᱯᱮ ᱠᱚᱴᱷᱮᱱ ᱟᱯᱰᱮᱴ ᱤᱧ ᱮᱢᱟ ᱡᱷᱟᱲᱜᱨᱟᱢ ᱥᱤᱴ ᱤᱫᱤ ᱠᱟᱛᱮ᱾ ᱟᱵᱚ ᱵᱟᱲᱟᱭᱟ ᱡᱷᱟᱲᱜᱨᱟᱢ ᱫᱚ ᱟᱵᱚ ST seat ᱠᱟᱱᱟ᱾ ᱯᱚᱥᱪᱤᱢ ᱵᱟᱝᱞᱟ ᱨᱮᱱᱟᱜ ᱡᱟᱦᱟᱸ ᱵᱟᱨᱭᱟ ST reservation seat, ᱡᱟᱦᱟᱸ ᱫᱚ ᱞᱳᱠᱥᱚᱵᱷᱟ ᱟᱥᱚᱱ, MP seat ᱠᱟᱱᱟ, ᱱᱚᱣᱟ ᱠᱚ ᱵᱷᱤᱛᱤᱨ ᱨᱮ ᱡᱷᱟᱲᱜᱨᱟᱢ ᱦᱚᱸ ᱢᱤᱫᱴᱟᱝ, ᱟᱞᱤᱯᱩᱨ ᱫᱩᱣᱟᱨ, ᱡᱟᱦᱟᱸ ᱫᱚ ᱱᱤᱛ ᱞᱤᱰᱤᱝ ᱨᱮ ᱢᱮᱱᱟᱭᱟ BJP, ᱵᱷᱟᱨᱚᱛᱤᱭᱚ ᱡᱚᱱᱚᱛᱟ ᱯᱟᱨᱴᱤ᱾ ᱟᱨ ᱟᱵᱚ ᱱᱚᱣᱟ ᱡᱷᱟᱲᱜᱨᱟᱢ ᱨᱮᱫᱚ ᱞᱤᱰᱤᱝ ᱨᱮ ᱢᱮᱱᱟᱭᱟ ᱱᱤᱛ TMC, ᱡᱟᱦᱟᱸ ᱫᱚ ᱠᱟᱞᱤᱯᱚᱫᱚ ᱥᱚᱨᱮᱱ᱾ ᱱᱩᱭ ᱠᱟᱞᱤᱯᱚᱫᱚ ᱥᱚᱨᱮᱱ ᱱᱤᱛ ᱞᱤᱰᱤᱝ ᱨᱮ ᱢᱮᱱᱟᱭᱟ, ᱯᱨᱟᱭ 37,356 ᱵᱷᱳᱴ ᱨᱮ ᱞᱤᱰ ᱨᱮ ᱢᱮᱱᱟᱭᱟ᱾ ᱡᱟᱦᱟᱸᱭ ᱟᱡᱤᱡ ᱥᱩᱨ ᱥᱩᱯᱩᱨ ᱡᱟᱦᱟᱸᱭ ᱯᱨᱚᱛᱤᱫᱚᱱᱫᱤ ᱠᱟᱱᱟᱭ, ᱡᱟᱦᱟᱸᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱰᱚᱠᱴᱚᱨ ᱯᱨᱚᱱᱚᱛ ᱴᱩᱰᱩ, ᱱᱩᱭ ᱯᱨᱚᱱᱚᱛ ᱴᱩᱰᱩ ᱠᱷᱚᱱ 37,356 ᱵᱷᱳᱴ ᱨᱮ ᱱᱤᱛᱮ ᱞᱟᱦᱟ ᱢᱮᱱᱟᱭᱟ᱾ ᱤᱱᱟᱹ ᱪᱷᱟᱰᱟ ᱦᱚᱸ ᱱᱩᱭᱟᱜ ᱡᱟᱦᱟᱸ ᱵᱷᱳᱴ ᱮ ᱧᱟᱢ ᱟᱠᱟᱫᱼᱟ, ᱱᱩᱭ ᱧᱟᱢ ᱟᱠᱟᱫᱼᱟ ᱱᱚᱣᱟ ᱡᱷᱟᱲᱜᱨᱟᱢ ᱡᱟᱦᱟᱸᱭ ᱠᱚᱠᱚ ᱧᱟᱢ ᱟᱠᱟᱫ, ᱤᱧ ᱥᱟᱱᱟᱢ ᱠᱚᱣᱟᱜ ᱱᱩᱠᱩᱣᱟᱜ ᱚᱠᱚᱭ ᱠᱚ ᱛᱤᱱᱟᱹᱜ ᱠᱚ ᱧᱟᱢ ᱟᱠᱟᱫᱟ ᱡᱷᱟᱲᱜᱨᱟᱢ ᱟᱥᱚᱱ ᱨᱮ ᱡᱟᱦᱟᱸᱭ ᱟᱵᱚᱨᱮᱱ ST ᱠᱚᱠᱚ ᱛᱤᱸᱜᱩ ᱞᱮᱱᱟ ᱵᱤᱵᱷᱤᱱᱱᱚ ᱯᱟᱨᱴᱤ ᱠᱷᱚᱱ, ᱚᱠᱚᱭ ᱠᱚ ᱛᱤᱱᱟᱹᱜ ᱠᱚ ᱧᱟᱢ ᱟᱠᱟᱫᱼᱟ, ᱱᱚᱣᱟ ᱦᱚᱸ ᱤᱧ ᱱᱚᱣᱟ ᱵᱷᱤᱰᱤᱭᱳ ᱛᱟᱞᱟᱛᱤᱧ ᱥᱚᱫᱚᱨᱮᱜᱼᱟ᱾ ᱡᱟᱦᱟᱸᱭ ᱫᱚ ᱛᱨᱤᱱᱚᱢᱩᱞ ᱠᱚᱝᱜᱨᱮᱥ ᱨᱤᱱᱤᱡ ᱡᱟᱦᱟᱸᱭ ᱠᱟᱞᱤᱯᱚᱫᱚ ᱥᱚᱨᱮᱱ, ᱱᱩᱭ ᱫᱚ ᱱᱤᱛ ᱞᱤᱰᱤᱝ ᱨᱮ ᱢᱮᱱᱟᱭᱟ᱾ ᱟᱡ ᱥᱩᱨ ᱯᱨᱚᱛᱤᱫᱚᱱᱫᱤ ᱡᱟᱦᱟᱸᱭ ᱫᱚ ᱯᱨᱚᱱᱚᱛ ᱴᱩᱰᱩ ᱠᱷᱚᱱ 37,356 ᱵᱷᱳᱴ ᱡᱟᱹᱥᱛᱤ ᱧᱟᱢ ᱟᱠᱟᱫ ᱟᱭ, ᱡᱟᱦᱟᱸ ᱫᱚ ᱟᱡᱟᱜ ᱵᱷᱳᱴ ᱦᱩᱭᱩᱜ ᱠᱟᱱᱟ 1,74,877᱾ ᱱᱤᱛ ᱴᱟᱭᱢᱤᱝ ᱨᱮ ᱟᱭᱟᱜ ᱵᱷᱳᱴ ᱦᱩᱭᱩᱜ ᱠᱟᱱᱟ 1,74,877᱾ ᱤᱱᱟᱹ ᱪᱷᱟᱰᱟ ᱦᱚᱸ ᱯᱨᱚᱱᱚᱛ ᱴᱩᱰᱩ, ᱡᱟᱦᱟᱸ ᱫᱚ ᱵᱤᱡᱮᱯᱤ ᱨᱤᱱᱤᱡ ᱯᱨᱟᱨᱛᱷᱤ ᱠᱟᱱᱟᱭ, ᱱᱩᱭᱟᱜ ᱡᱟᱦᱟᱸ ᱵᱷᱳᱴ 1,37,521᱾ ᱤᱱᱟᱹ ᱪᱷᱟᱰᱟ ᱦᱚᱸ ᱵᱟᱹᱠᱤ ᱠᱚᱣᱟᱜ ᱡᱟᱦᱟᱸ ᱞᱮᱠᱟ ᱥᱳᱱᱟᱢᱩᱱᱤ ᱴᱩᱰᱩ, ᱡᱟᱦᱟᱸᱭ ᱫᱚ ᱥᱤᱯᱤᱮᱢ ᱨᱤᱱᱤᱡ ᱠᱮᱱᱰᱤᱰᱮᱴ ᱠᱟᱱᱟᱭ, ᱱᱩᱭ ᱥᱤᱯᱤᱮᱢ ᱨᱤᱱᱤᱡ ᱠᱮᱱᱰᱤᱰᱮᱴ ᱨᱮᱦᱚᱸ ᱡᱟᱦᱟᱸ ᱵᱷᱳᱴ ᱛᱟᱭ, ᱩᱱᱤ ᱦᱩᱭᱩᱜ ᱠᱟᱱ ᱛᱟᱭᱟ ᱵᱷᱳᱴ 17,821, 17,821 ᱱᱩᱭᱟᱜ ᱵᱷᱳᱴ᱾ ᱤᱱᱟᱹ ᱪᱷᱟᱰᱟ ᱡᱟᱦᱟᱸᱭ ᱥᱩᱨᱡᱚ ᱥᱤᱝ ᱵᱮᱥᱨᱟᱭ ᱛᱤᱸᱜᱩ ᱞᱮᱱᱟ ᱡᱷᱟᱲᱠᱷᱚᱸᱰ ᱯᱤᱯᱤᱞᱥ ᱯᱟᱨᱴᱤ ᱠᱷᱚᱱ, ᱥᱩᱨᱡᱚ ᱥᱤᱝ ᱵᱮᱥᱨᱟ, ᱱᱩᱭ ᱥᱩᱨᱡᱚ ᱥᱤᱝ ᱵᱮᱥᱨᱟ ᱦᱚᱸ ᱱᱤᱛ ᱦᱟᱹᱵᱤᱡ ᱛᱮ ᱟᱡᱟᱜ ᱵᱷᱳᱴ, ᱡᱟᱦᱟᱸ ᱵᱷᱳᱴ ᱮ ᱧᱟᱢ ᱟᱠᱟᱫᱼᱟ, ᱩᱱᱤᱭᱟᱜ ᱵᱷᱳᱴ ᱦᱩᱭᱩᱜ ᱠᱟᱱᱟ 5310, 5310 ᱥᱩᱨᱡᱚ ᱥᱤᱝ ᱵᱮᱥᱨᱟᱣᱟᱜ ᱵᱷᱳᱴ᱾ ᱤᱱᱟᱹ ᱪᱷᱟᱰᱟ ᱦᱚᱸ ᱚᱨᱩᱱ ᱠᱩᱢᱟᱨ ᱦᱟᱸᱥᱫᱟ, ᱡᱟᱦᱟᱸᱭ ᱫᱚ ᱵᱚᱦᱩᱡᱚᱱ ᱥᱚᱢᱟᱡᱽ ᱯᱟᱨᱴᱤ ᱠᱷᱚᱱᱮ ᱛᱤᱸᱜᱩ ᱞᱮᱱᱟ, ᱚᱨᱩᱱ ᱠᱩᱢᱟᱨ ᱦᱟᱸᱥᱫᱟ, ᱱᱩᱭ ᱚᱨᱩᱱ ᱠᱩᱢᱟᱨ ᱦᱟᱸᱥᱫᱟ ᱦᱚᱸ ᱡᱟᱦᱟᱸ ᱵᱷᱳᱴ ᱮ ᱧᱟᱢ ᱟᱠᱟᱫᱼᱟ, ᱩᱱᱤᱭᱟᱜ ᱵᱷᱳᱴ ᱫᱚ ᱦᱩᱭᱩᱜ ᱠᱟᱱᱟ 2805, ᱢᱟᱱᱮ 2805 ᱜᱚᱴᱟᱝ ᱵᱷᱳᱴ ᱮ ᱧᱟᱢ ᱟᱠᱟᱫᱼᱟ ᱚᱨᱩᱱ ᱠᱩᱢᱟᱨ ᱦᱟᱸᱥᱫᱟ, ᱵᱚᱦᱩᱡᱚᱱ ᱥᱚᱢᱟᱡᱽ ᱯᱟᱨᱴᱤ ᱠᱷᱚᱱ ᱡᱟᱦᱟᱸᱭ ᱛᱤᱸᱜᱩ ᱞᱮᱱᱟ᱾ ᱤᱱᱟᱹ ᱪᱷᱟᱰᱟ ᱦᱚᱸ ᱥᱩᱨᱮᱱᱫᱨᱚᱱᱟᱛᱷ ᱥᱤᱝ, ᱡᱟᱦᱟᱸᱭ ᱫᱚ ᱱᱤᱨᱫᱚᱞ ᱦᱤᱥᱟᱹᱵ ᱛᱮ ᱛᱤᱸᱜᱩ ᱞᱮᱱᱟ, ᱩᱱᱤ ᱥᱩᱨᱮᱱᱫᱨᱚᱱᱟᱛᱷ ᱥᱤᱝ ᱫᱚᱭ ᱧᱟᱢ ᱞᱮᱜᱼᱟ 2686, ᱢᱟᱱᱮ 2686 ᱵᱷᱳᱴ ᱮ ᱧᱟᱢ ᱞᱮᱜᱼᱟ ᱱᱩᱭ ᱥᱩᱨᱮᱱᱫᱨᱚ ᱥᱤᱝ, ᱡᱟᱦᱟᱸᱭ ᱫᱚ ᱱᱤᱨᱫᱚᱞ ᱦᱤᱥᱟᱹᱵ ᱛᱮᱭ ᱛᱤᱸᱜᱩ ᱞᱮᱱᱟ᱾ ᱤᱱᱟᱹ ᱪᱷᱟᱰᱟ ᱦᱚᱸ ᱵᱚᱨᱩᱱ ᱢᱟᱦᱟᱛᱚ, ᱠᱩᱲᱢᱤ ᱠᱚᱨᱮᱱ ᱵᱟᱨᱭᱟ ᱠᱮᱱᱰᱤᱰᱮᱴ ᱠᱤᱱ ᱛᱤᱸᱜᱩ ᱞᱮᱱᱟ ᱱᱚᱣᱟ ᱡᱷᱟᱲᱜᱨᱟᱢ ᱥᱤᱴ ᱠᱷᱚᱱ, ᱢᱤᱫᱴᱟᱝ ᱫᱚ ᱦᱩᱭᱩᱜ ᱠᱟᱱᱟ ᱥᱩᱨᱡᱚ ᱥᱤᱝ ᱵᱮᱥᱨᱟ ᱟᱨ ᱫᱚᱥᱟᱨ ᱫᱚ ᱦᱩᱭᱩᱜ ᱠᱟᱱᱟ ᱵᱚᱨᱩᱱ ᱢᱟᱦᱟᱛᱚ᱾ ᱟᱨ ᱱᱩᱭ ᱵᱚᱨᱩᱱ ᱢᱟᱦᱟᱛᱚᱣᱟᱜ ᱡᱟᱦᱟᱸ ᱵᱷᱳᱴ 1988, 1988 ᱴᱤ ᱵᱷᱳᱴ ᱱᱩᱭ ᱵᱚᱨᱩᱱ ᱢᱟᱦᱟᱛᱚ ᱱᱤᱛ ᱦᱟᱹᱵᱤᱡ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱡᱟᱦᱟᱸᱭ ᱫᱚ ᱨᱟᱢᱱᱟᱛᱷ ᱳᱨᱟᱣ, ᱱᱩᱭ ᱨᱟᱢᱟᱱᱟᱛᱷ ᱳᱨᱟᱣ ᱦᱚᱸ, ᱱᱩᱭ ᱦᱚᱸ ᱱᱤᱨᱫᱚᱞ ᱦᱤᱥᱟᱹᱵ ᱛᱮ ᱛᱤᱸᱜᱩ ᱞᱮᱱᱟ, ᱱᱩᱭᱮ ᱧᱟᱢ ᱟᱠᱟᱫᱼᱟ 1755 ᱴᱤ ᱵᱷᱳᱴ, 1755 ᱴᱤ ᱵᱷᱳᱴ ᱩᱱᱤ ᱧᱟᱢ ᱟᱠᱟᱫᱼᱟ᱾ ᱤᱱᱟᱹ ᱪᱷᱟᱰᱟ ᱵᱤᱯᱞᱚᱵ ᱦᱮᱢᱵᱨᱚᱢ, ᱱᱩᱭ ᱵᱤᱯᱞᱚᱵ ᱦᱮᱢᱵᱨᱚᱢ ᱦᱚᱸ ᱱᱤᱨᱫᱚᱞ ᱦᱤᱥᱟᱹᱵ ᱛᱮ ᱛᱤᱸᱜᱩ ᱞᱮᱱᱟ, ᱡᱟᱦᱟᱸᱭᱟᱜ ᱵᱷᱳᱴ ᱫᱚ 1741, 1741 ᱵᱷᱳᱴ ᱱᱩᱭ ᱵᱤᱯᱞᱚᱵ ᱦᱮᱢᱵᱨᱚᱢᱮ ᱧᱟᱢ ᱟᱠᱟᱫᱼᱟ᱾ ᱟᱨ ᱤᱱᱟᱹ ᱪᱷᱟᱰᱟ ᱡᱟᱦᱟᱸᱭ ᱢᱮᱱᱟᱭᱟ ᱵᱟᱯᱤ ᱥᱚᱨᱮᱱ, ᱵᱟᱯᱤ ᱥᱚᱨᱮᱱ ᱟᱵᱚ ᱥᱟᱱᱟᱢ ᱠᱚᱵᱚᱱ ᱵᱟᱰᱟᱭᱟ, ISFT ᱨᱤᱱᱤᱡ ᱢᱤᱫᱴᱟᱝ ᱠᱮᱱᱰᱤᱰᱮᱴ, ᱡᱟᱦᱟᱸ ᱫᱚ ᱵᱟᱯᱤ ᱥᱚᱨᱮᱱ ᱥᱮᱫᱟᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱛᱟᱦᱮᱸ ᱠᱟᱱᱟ, ᱛᱟᱭᱚᱢ ᱫᱟᱨᱟᱢ ISFT ᱨᱮ ᱡᱳᱜᱽᱫᱟᱱ ᱠᱟᱛᱮ ᱡᱷᱟᱲᱜᱨᱟᱢ ᱨᱮᱱᱟᱜ ᱞᱳᱠᱥᱚᱵᱷᱟ ᱥᱤᱴ ᱠᱷᱚᱱ ᱞᱟᱹᱲᱦᱟᱹᱭ ᱟᱭ ISFT ᱨᱤᱱᱤᱡ ᱯᱨᱟᱨᱛᱷᱤ ᱦᱤᱥᱟᱹᱵ ᱛᱮ᱾ ᱟᱨ ᱱᱩᱭ ᱵᱟᱯᱤ ᱥᱚᱨᱮᱱ ᱱᱤᱛ ᱦᱟᱹᱵᱤᱡ, ᱱᱤᱛᱚᱜᱟᱜ ᱴᱟᱭᱤᱢ ᱡᱟᱦᱟᱸ 12:30, ᱟᱨ ᱱᱤᱛᱚᱜᱟᱜ ᱡᱟᱦᱟᱸ ᱴᱟᱭᱤᱢᱤᱝ ᱨᱮ ᱟᱡᱟᱜ ᱵᱷᱳᱴ ᱦᱩᱭᱩᱜ ᱠᱟᱱᱟ 1198, 1198, ᱢᱟᱱᱮ 1198 ᱴᱤ ᱵᱷᱳᱴ ᱵᱟᱯᱤ ᱥᱚᱨᱮᱱ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱵᱤᱨᱥᱟᱹᱵᱤᱨ ᱵᱟᱥᱠᱮ, ᱡᱟᱦᱟᱸᱭ ᱫᱚ ᱟᱢᱵᱮᱫᱠᱚᱨ ᱯᱟᱨᱴᱤ ᱚᱯᱷ ᱤᱱᱰᱤᱭᱟ, API ᱠᱷᱚᱱ ᱡᱟᱦᱟᱸᱭ ᱛᱤᱸᱜᱩ ᱞᱮᱱᱟ, ᱩᱱᱤ ᱵᱤᱨᱥᱟᱹᱵᱤᱨ ᱵᱟᱥᱠᱮ, ᱱᱩᱭ ᱵᱤᱨᱥᱟᱹᱵᱤᱨ ᱵᱟᱥᱠᱮ ᱦᱚᱸ ᱱᱤᱛ ᱦᱟᱹᱵᱤᱡ ᱛᱮ ᱱᱚᱣᱟ ᱡᱷᱟᱲᱜᱨᱟᱢ ᱥᱤᱴ ᱠᱷᱚᱱᱮ ᱛᱤᱸᱜᱩ ᱟᱠᱟᱱᱟ᱾ ᱱᱤᱛ ᱦᱟᱹᱵᱤᱡ ᱛᱮ ᱩᱱᱤ ᱵᱷᱳᱴ ᱮ ᱧᱟᱢ ᱟᱠᱟᱫᱼᱟ 950 ᱴᱤ ᱵᱷᱳᱴ ᱱᱩᱭ ᱵᱤᱨᱥᱟᱹᱵᱤᱨ ᱵᱟᱥᱠᱮ ᱧᱟᱢ ᱟᱠᱟᱫᱼᱟ᱾ ᱤᱱᱟᱹ ᱪᱷᱟᱰᱟ ᱦᱚᱸ Socialist Unity Centre of India, Communist ᱨᱮᱱᱟᱜ ᱢᱤᱫᱴᱟᱝ ᱯᱟᱨᱴᱤ, ᱡᱟᱦᱟᱸᱭ ᱫᱚ ᱥᱩᱥᱤᱞ ᱢᱟᱱᱰᱤ, ᱡᱟᱦᱟᱸᱭ ᱛᱤᱸᱜᱩ ᱞᱮᱱᱟ ᱥᱩᱥᱤᱞ ᱢᱟᱱᱰᱤ, ᱱᱩᱭ ᱥᱩᱥᱤᱞ ᱢᱟᱱᱰᱤ ᱦᱚᱸ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱥᱩᱥᱤᱞ ᱢᱟᱱᱰᱤ 753 ᱴᱤ ᱵᱷᱳᱴ ᱮ ᱧᱟᱢ ᱞᱮᱜᱼᱟ ᱥᱩᱥᱤᱞ ᱢᱟᱱᱰᱤ᱾ ᱤᱱᱟᱹ ᱪᱷᱟᱰᱟ ᱦᱚᱸ ᱟᱵᱚ ᱵᱚᱱ ᱧᱮᱞᱮᱭᱟ ᱜᱚᱝᱜᱟᱫᱷᱚᱨ ᱥᱤᱝ, ᱱᱩᱭ ᱜᱚᱝᱜᱟᱫᱷᱚᱨ ᱥᱤᱝ ᱦᱚᱸ ᱱᱤᱨᱫᱚᱞ ᱦᱤᱥᱟᱹᱵ ᱛᱮ ᱛᱤᱸᱜᱩ ᱞᱮᱱᱟ, ᱩᱱᱤ ᱦᱚᱸ ᱵᱷᱳᱴ ᱮ ᱧᱟᱢ ᱟᱠᱟᱫᱼᱟ 671, 671 ᱴᱤ ᱵᱷᱳᱴ ᱮ ᱧᱟᱢ ᱟᱠᱟᱫᱼᱟ᱾ ᱟᱨ ᱤᱱᱟᱹ ᱪᱷᱟᱰᱟ ᱦᱚᱸ ᱟᱵᱚ ᱵᱚ ᱵᱟᱲᱟᱭᱟ ᱱᱳᱴᱟ, ᱱᱳᱴᱟ ᱨᱮᱦᱚᱸ ᱯᱨᱟᱭ 2000 ᱪᱮᱛᱟᱱ ᱨᱮ ᱵᱷᱳᱴ ᱧᱩᱨᱩ ᱟᱠᱟᱱᱟ᱾ ᱱᱳᱴᱟ ᱨᱮᱦᱚᱸ ᱯᱨᱟᱭ 2000 ᱵᱷᱳᱴ, 2000 ᱪᱮᱛᱟᱱ ᱨᱮ ᱵᱷᱳᱴ ᱠᱚ ᱧᱩᱨᱩ ᱟᱠᱟᱱᱟ᱾ ᱱᱚᱰᱮ ᱟᱵᱚ ᱧᱮᱞ ᱫᱟᱲᱮᱭᱟᱜ ᱠᱟᱱᱟ ᱱᱚᱰᱮ ᱱᱳᱴᱟ ᱨᱮ ᱵᱷᱳᱴ ᱧᱩᱨ ᱟᱠᱟᱱᱟ 4000 ᱞᱮᱠᱟ, ᱯᱨᱟᱭ 3913, 3913 ᱴᱤ ᱵᱷᱳᱴ ᱱᱤᱛ ᱦᱟᱹᱵᱤᱡ ᱛᱮ ᱱᱳᱴᱟ ᱨᱮ ᱧᱩᱨ ᱟᱠᱟᱱᱟ᱾ ᱱᱤᱛ ᱦᱟᱹᱵᱤᱡ ᱫᱚ ᱱᱚᱣᱟ 12:30ᱴᱟ ᱨᱮᱱᱟᱜ ᱡᱟᱦᱟᱸ ᱟᱯᱰᱮᱴ ᱤᱧ ᱞᱟᱹᱭᱟᱫ ᱯᱮᱭᱟ, ᱚᱠᱚᱭ ᱯᱟᱨᱴᱤ ᱡᱷᱟᱲᱜᱨᱟᱢ ᱨᱮ, ᱢᱟᱱᱮ ᱯᱩᱨᱟᱹ ᱳᱭᱮᱥᱴ ᱵᱮᱝᱜᱚᱞ ᱨᱮ ᱡᱟᱦᱟᱸᱭ 42ᱴᱤ ᱟᱥᱚᱱ ᱨᱮ ᱞᱟᱹᱲᱦᱟᱹᱭ ᱦᱩᱭᱩᱜ ᱠᱟᱱᱟ, ᱚᱠᱚᱭ ᱯᱟᱨᱴᱤ ᱛᱤᱱᱟᱹᱜ ᱜᱚᱴᱟᱝ ᱨᱮ ᱞᱤᱰᱤᱝ ᱮ ᱮᱢᱮᱜᱼᱟ ᱥᱮ ᱞᱟᱦᱟ ᱟᱠᱟᱱᱟᱭ, ᱤᱱᱟᱹ ᱪᱷᱟᱰᱟ ᱦᱚᱸ ᱚᱠᱚᱭ ᱯᱟᱨᱴᱤ ᱛᱤᱱᱟᱹᱜ ᱛᱟᱭᱚᱢ ᱨᱮ ᱢᱮᱱᱟᱭᱟ, ᱟᱨ ᱚᱱᱟ ᱪᱷᱟᱰᱟ ᱟᱵᱚ ᱟᱞᱤᱯᱩᱨ ᱫᱩᱣᱟᱨ ᱨᱮᱱ ᱚᱠᱚᱭ ᱚᱠᱚᱭ ᱯᱟᱨᱴᱤ ᱠᱚ ᱛᱤᱱᱟᱹᱜ ᱠᱚ ᱧᱟᱢ ᱤᱭᱟᱹ ᱠᱮᱜᱼᱟ, ᱤᱱᱟᱹ ᱪᱷᱟᱰᱟ ᱡᱷᱟᱲᱜᱨᱟᱢ ᱨᱮᱱ ᱚᱠᱚᱭ ᱠᱮᱱᱰᱤᱰᱮᱴ ᱠᱚ, ᱟᱵᱚᱨᱮᱱ ᱮᱥᱴᱤ ᱥᱮᱴ ᱨᱮᱱ ᱡᱟᱦᱟᱸᱭ ᱠᱮᱱᱰᱤᱰᱮᱴ ᱠᱚ ᱚᱠᱚᱭ ᱠᱚ ᱛᱤᱱᱟᱹᱜ ᱠᱚ ᱧᱟᱢ ᱟᱠᱟᱜᱼᱟ ᱥᱮ ᱛᱤᱱ ᱜᱚᱴᱟᱝ ᱵᱷᱳᱴ ᱠᱚ ᱧᱟᱢ ᱟᱠᱟᱜᱼᱟ, ᱱᱚᱣᱟ ᱨᱮᱱᱟᱜ ᱱᱤᱛ ᱦᱟᱹᱵᱤᱡ ᱨᱮᱱᱟᱜ ᱟᱯᱰᱮᱴ ᱟᱯᱮᱧ ᱞᱟᱹᱭᱟᱫ ᱯᱮᱭᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱡᱚᱦᱟᱨ, ᱟᱨᱦᱚᱸ ᱛᱟᱭᱚᱢ ᱫᱟᱨᱟᱢ ᱱᱟᱦᱟᱜ ᱟᱯᱰᱮᱴ ᱤᱧ ᱵᱟᱲᱟᱭ ᱦᱚᱪᱚ ᱯᱮᱭᱟ᱾